ᱠᱟᱹᱦᱱᱤ ᱵᱟᱦᱟ ᱵᱤᱴᱤᱭᱟᱜ ᱠᱩᱠᱢᱩ᱾ ᱠᱟᱹᱦᱱᱤ ᱫᱚᱭ ᱞᱟᱹᱭ ᱮᱫᱟ ᱠᱩᱱᱟᱨᱟᱢ ᱢᱩᱨᱢᱩ᱾ ᱥᱟᱹᱨᱤᱜᱮ ᱦᱚᱞᱟ ᱢᱤᱫ ᱧᱤᱫᱟᱹ ᱟᱹᱰᱤ ᱨᱟᱣᱟᱞ ᱜᱮ ᱴᱟᱢᱟᱠ ᱥᱟᱰᱮ ᱜᱩᱨᱞᱟᱹᱣ ᱦᱮᱡ ᱟᱠᱟᱱᱟ᱾ ᱡᱟᱦᱟᱸ ᱜᱮᱢ ᱞᱟᱹᱭ ᱵᱤᱴᱤ ᱟᱭᱳ, ᱱᱮᱥ ᱫᱚ ᱟᱵᱚ ᱵᱟᱲᱮ ᱴᱚᱞᱟ ᱨᱮ ᱡᱟᱣ ᱥᱮᱨᱢᱟ ᱠᱷᱚᱱᱟᱜ ᱫᱚ ᱟᱹᱰᱤ ᱠᱚ ᱡᱚᱢᱠᱟᱣ ᱞᱮᱫᱟ ᱦᱚᱞᱟᱱᱟᱜ ᱢᱟᱜ ᱢᱚᱬᱮ ᱡᱟᱜᱚᱨᱚᱱ ᱟᱠᱷᱲᱟ᱾ ᱵᱤᱴᱤ ᱟᱭᱳ, ᱢᱮᱱ, ᱤᱧ ᱴᱷᱮᱱ ᱫᱚ ᱟᱞᱚᱢ ᱞᱟᱹᱭ ᱛᱟᱢᱟ ᱟᱠᱷᱲᱟ ᱨᱮᱱᱟᱜ ᱠᱟᱛᱷᱟ ᱠᱚ᱾ ᱟᱢᱟᱜ ᱠᱤ ᱥᱟᱹᱨᱤᱜᱮ ᱢᱚᱱᱮ ᱵᱟᱭ ᱨᱟᱜᱮᱫ ᱛᱟᱢᱟ ᱢᱟᱨᱟᱝ ᱵᱤᱴᱤ ᱵᱟᱦᱟᱣᱟᱜ ᱠᱟᱛᱷᱟ ᱩᱭᱦᱟᱹᱨ ᱛᱮ? 5 ᱥᱮᱨᱢᱟ ᱯᱩᱨᱟᱹᱣ ᱨᱮᱵᱚ ᱢᱟᱜ ᱢᱚᱬᱮᱜ ᱠᱟᱱᱟ ᱟᱨ ᱚᱱᱟᱨᱮ ᱵᱟᱭ ᱦᱮᱡ ᱫᱟᱲᱮᱭᱟᱫᱟ᱾ ᱦᱮᱡ ᱢᱟᱧ ᱢᱮᱛᱟᱫᱮ ᱛᱟᱦᱮᱸᱫ, ᱢᱮᱱᱠᱷᱟᱱ ᱵᱤᱱᱤᱰ ᱠᱷᱟᱹᱛᱤᱨ ᱵᱟᱭ ᱦᱮᱡ ᱫᱟᱲᱮᱭᱟᱜ ᱠᱟᱱᱟ᱾ ᱵᱤᱴᱤ ᱟᱭᱳ, ᱟᱢᱟᱜ ᱫᱚ ᱪᱮᱫ ᱪᱟᱞᱟᱜ ᱠᱟᱱᱟ? ᱟᱢᱨᱮᱱ ᱫᱚ ᱢᱤᱥᱨᱟ ᱡᱟᱶᱟᱭ ᱜᱚᱢᱠᱮ ᱠᱚᱠᱚ ᱦᱮᱡ ᱟᱠᱟᱱ ᱛᱟᱢᱟ, ᱟᱢ ᱫᱚᱢ ᱨᱟᱹᱥᱠᱟᱹᱭ ᱜᱮᱭᱟ᱾ ᱚᱱᱠᱟ ᱛᱮᱜᱮ ᱵᱟᱨᱥᱤᱧ ᱯᱟᱨᱚᱢᱮᱱᱟ ᱟᱨ ᱯᱮᱲᱟ ᱠᱚᱦᱚᱸ ᱠᱚ ᱪᱟᱞᱟᱣ ᱪᱟᱵᱟᱭᱮᱱᱟ᱾ ᱢᱮᱱᱠᱷᱟᱱ ᱵᱤᱴᱤ ᱟᱭᱳᱣᱟᱜ ᱢᱚᱱᱮ ᱫᱚ ᱢᱩᱞᱤᱱ ᱜᱮ ᱢᱮᱱᱟᱜ ᱛᱟᱭᱟ᱾ ᱦᱚᱞᱟ ᱯᱩᱠᱷᱨᱤ ᱛᱩᱯᱩ ᱥᱮᱱ ᱞᱮᱱᱟᱭ, ᱚᱸᱰᱮ ᱵᱟᱝᱢᱟ ᱟᱛᱳ ᱠᱩᱲᱤ ᱦᱚᱯᱚᱱ ᱠᱚᱠᱚ ᱠᱩᱞᱤ ᱠᱮᱫᱮᱭᱟ ᱡᱮ ᱵᱟᱦᱟ ᱵᱤᱴᱤ ᱫᱚ ᱪᱮᱫᱟᱜ ᱵᱟᱭ ᱦᱮᱡ ᱞᱮᱱᱟ᱾ ᱢᱮᱛᱟᱫ ᱠᱚᱣᱟᱭ, ᱮᱢ ᱮ ᱨᱮᱱᱟᱜ ᱵᱤᱱᱤᱰ ᱠᱷᱟᱹᱛᱤᱨ ᱵᱟᱭ ᱦᱮᱡ ᱫᱟᱲᱮᱭᱟᱫᱟ᱾ ᱩᱱ ᱨᱮᱠᱚ ᱢᱮᱱ ᱠᱮᱫᱟ, ᱦᱩᱭᱱᱟ, ᱟᱢᱤᱡ ᱵᱤᱴᱤ ᱜᱮᱭ ᱯᱟᱲᱦᱟᱜ ᱠᱟᱱᱟ, ᱟᱞᱮ ᱨᱮᱱ ᱫᱚ ᱵᱟᱝ᱾ ᱟᱪᱪᱷᱟ, ᱢᱤᱫ ᱠᱟᱛᱷᱟ ᱞᱮ ᱠᱩᱞᱤ ᱢᱮᱭᱟ, ᱵᱟᱢ ᱟᱹᱲᱤᱥᱚᱜᱼᱟ ᱛᱚ? ᱟᱹᱵᱤᱱ ᱡᱮ ᱵᱟᱦᱟ ᱵᱤᱴᱤ ᱵᱤᱱ ᱯᱟᱲᱦᱟᱣ ᱦᱚᱪᱚᱭᱮ ᱠᱟᱱᱟ ᱥᱟᱱᱛᱟᱲᱤ ᱯᱟᱹᱨᱥᱤ ᱛᱮ, ᱚᱠᱟ ᱫᱤᱥᱟᱹ ᱠᱟᱛᱮ? ᱟᱵᱚ ᱟᱛᱳ ᱨᱮᱢᱟ ᱵᱤᱱ ᱧᱮᱞᱮᱫ ᱜᱮᱭᱟ, ᱥᱟᱱᱟᱢ ᱦᱚᱲ ᱜᱮ ᱚᱠᱚᱭ ᱫᱚ ᱤᱝᱞᱤᱥ, ᱚᱠᱚᱭ ᱫᱚ ᱵᱟᱝᱞᱟ ᱟᱨ ᱚᱠᱚᱭ ᱫᱚ ᱦᱤᱱᱫᱤ ᱯᱟᱹᱨᱥᱤ ᱛᱮᱠᱚ ᱯᱟᱲᱦᱟᱣ ᱦᱚᱪᱚᱭᱮᱫ ᱠᱚᱣᱟ᱾ ᱫᱤᱥᱚᱢ ᱨᱮᱱᱟᱜ ᱦᱟᱞᱚᱛ ᱢᱟᱵᱤᱱ ᱧᱮᱞᱮᱫ ᱜᱮᱭᱟ, ᱥᱟᱱᱛᱟᱲᱤ ᱯᱟᱹᱨᱥᱤ ᱛᱮᱫᱚ ᱠᱷᱟᱹᱞᱤ ᱨᱮᱸᱜᱮᱡ ᱚᱨᱮᱡ ᱵᱚᱠᱟ ᱢᱩᱨᱩᱠ ᱦᱚᱲ ᱜᱮᱠᱚ ᱯᱟᱲᱦᱟᱜ ᱠᱟᱱᱟ᱾ ᱱᱚᱣᱟ ᱛᱮ ᱯᱟᱲᱦᱟᱣ ᱫᱚ ᱵᱮᱠᱟᱨ ᱜᱮᱭᱟ᱾ ᱵᱟᱝ ᱫᱚ ᱫᱤᱥᱚᱢ ᱫᱤᱥᱚᱢ ᱫᱟᱬᱟ ᱫᱟᱲᱮᱭᱟᱜ ᱥᱮ ᱡᱟᱦᱟᱸ ᱚᱯᱷᱤᱥ ᱠᱚᱨᱮ ᱠᱟᱹᱢᱤ ᱜᱮ ᱵᱟᱝ ᱜᱟᱱᱚᱜᱼᱟ᱾ ᱪᱟᱹᱠᱨᱤ ᱢᱟ ᱮᱠᱟᱞ ᱵᱟᱝ ᱧᱟᱢᱚᱜ ᱜᱮ᱾ ᱩᱱᱟᱹᱜ ᱩᱱᱟᱹᱜ ᱤᱝᱞᱤᱥ, ᱵᱟᱝᱞᱟ, ᱦᱤᱱᱫᱤ ᱢᱤᱰᱤᱭᱟᱢ ᱨᱮᱱ ᱜᱤᱫᱽᱨᱟᱹ ᱠᱚ ᱫᱩᱲᱩᱵ ᱟᱠᱟᱱᱟ ᱰᱤᱜᱽᱨᱤ ᱥᱟᱵ ᱠᱟᱛᱮ, ᱟᱨ ᱟᱹᱵᱤᱱᱟᱜ ᱚᱱᱟ ᱥᱟᱱᱛᱟᱲᱤ, ᱱᱚᱣᱟ ᱛᱮ ᱯᱟᱲᱦᱟᱣ ᱠᱟᱛᱮ ᱠᱳᱱᱳ ᱟᱜᱟᱢ ᱜᱮ ᱵᱟᱹᱱᱩᱜᱼᱟ᱾ ᱚᱱᱟ ᱜᱮᱛᱚ ᱵᱟᱦᱟ ᱟᱡ ᱟᱭᱳᱣᱟᱜ ᱢᱚᱱᱮ ᱨᱮ ᱱᱚᱣᱟ ᱠᱟᱛᱷᱟ ᱟᱹᱰᱤ ᱢᱟᱨᱟᱝ ᱛᱮ ᱜᱩᱨᱞᱟᱹᱣ ᱟᱹᱪᱩᱨᱮᱱᱟ᱾ ᱟᱹᱠᱤᱱᱟᱜ ᱦᱚᱸ ᱢᱚᱱᱮ ᱵᱟᱝ ᱛᱟᱦᱮᱸ ᱠᱟᱱᱟ ᱵᱤᱴᱤ ᱫᱚ ᱥᱟᱱᱛᱟᱲᱤ ᱛᱮᱭ ᱯᱟᱲᱦᱟᱜ ᱢᱟ᱾ ᱱᱚᱣᱟ ᱪᱷᱟᱲᱟ ᱠᱟᱛᱮ ᱦᱚᱸ ᱵᱟᱦᱟ ᱟᱡ ᱵᱟᱵᱟ ᱟᱹᱰᱤ ᱦᱚᱲ ᱜᱮ ᱟᱡ ᱟᱭᱳ ᱞᱮᱠᱟ ᱦᱟᱱᱟ ᱱᱚᱣᱟ ᱠᱚ ᱢᱮᱱ ᱠᱟᱣᱫᱮᱭᱟ ᱟᱡᱟᱜ ᱯᱟᱲᱦᱟᱣ ᱤᱫᱤ ᱠᱟᱛᱮ᱾ ᱵᱟᱝᱢᱟ ᱵᱟᱦᱟ ᱫᱚᱭ ᱦᱟᱨᱟ ᱡᱩᱣᱟᱹᱱ ᱟᱠᱟᱱᱟ, ᱫᱤᱱᱟᱹᱢ ᱜᱮ ᱨᱩᱯ ᱫᱚ ᱵᱟᱝ ᱛᱟᱦᱮᱱ ᱛᱟᱭᱟ᱾ ᱟᱨ ᱠᱩᱲᱤ ᱠᱩᱲᱤ ᱜᱤᱫᱽᱨᱟᱹ ᱢᱟ ᱡᱟᱶᱟᱭ ᱚᱲᱟᱜ ᱨᱮ ᱠᱷᱩᱱᱴᱤ ᱞᱟᱲᱟᱣ ᱟᱨ ᱡᱚᱜ ᱜᱤᱰᱤ ᱪᱷᱟᱲᱟ ᱪᱮᱫ ᱮ ᱜᱟᱱᱚᱜᱼᱟ? ᱩᱱᱟᱹᱜ ᱫᱟᱢᱟᱱ ᱫᱟᱢᱟᱱ ᱥᱟᱛᱟᱢ ᱛᱮ ᱪᱟᱹᱠᱨᱤ ᱵᱟᱝ ᱧᱟᱢᱚᱜ ᱠᱟᱱᱟ, ᱱᱚᱣᱟ ᱨᱮ ᱪᱮᱫ ᱜᱮᱨᱮᱱᱴᱤ ᱢᱮᱱᱟᱜᱼᱟ ᱡᱮ ᱪᱟᱹᱠᱨᱤ ᱧᱟᱢᱟᱭ? ᱚᱱᱟ ᱵᱟᱫ ᱠᱟᱛᱮ ᱵᱚᱨᱚᱢ ᱱᱟᱣᱟ ᱯᱮᱲᱟ ᱞᱮ ᱟᱹᱜᱩ ᱠᱚᱣᱟ ᱠᱤ ᱵᱟᱦᱟ ᱵᱤᱴᱤ ᱞᱟᱹᱜᱤᱫ? ᱜᱚᱝ ᱠᱟᱭᱟᱵᱚᱱ᱾ ᱵᱟᱦᱟ ᱧᱮᱞ ᱡᱚᱝ ᱛᱮ ᱟᱹᱰᱤ ᱮᱥᱮᱞ ᱩᱥᱩᱞ ᱥᱤᱞᱤ ᱞᱮᱠᱟᱱ ᱠᱩᱲᱤ ᱜᱤᱫᱽᱨᱟᱹ ᱠᱟᱱᱟᱭ᱾ ᱰᱟᱸᱰᱟ ᱞᱟᱛᱟᱨ ᱩᱵ ᱛᱟᱭ, ᱢᱚᱱᱮ ᱨᱮ ᱱᱟᱥᱮ ᱦᱚᱸ ᱦᱤᱸᱥᱟᱹ ᱥᱩᱭᱟᱹ ᱵᱟᱹᱱᱩᱜ ᱛᱟᱭᱟ᱾ ᱡᱷᱟᱨᱱᱟ ᱫᱟᱜ ᱞᱮᱠᱟ ᱯᱷᱟᱨᱪᱟ ᱟᱨ ᱡᱤᱭᱟᱹᱲ ᱢᱚᱱᱮ ᱛᱟᱭ᱾ ᱵᱟᱦᱟ ᱫᱚ ᱟᱠᱚ ᱚᱲᱟᱜ ᱦᱚᱲᱟᱜ ᱦᱚᱸ ᱠᱳᱱᱳ ᱜᱚᱲᱚ ᱵᱟᱭ ᱧᱟᱢ ᱟᱠᱟᱫᱟ ᱟᱨ ᱟᱛᱳ ᱦᱚᱲᱟᱜ ᱢᱟ ᱵᱟᱝ ᱜᱮ᱾ ᱢᱮᱱᱠᱷᱟᱱ ᱵᱟᱦᱟ ᱫᱚ ᱟᱡᱟᱜ ᱡᱳᱨ ᱛᱮᱜᱮ ᱯᱟᱲᱦᱟᱣ ᱦᱤᱡᱩᱜ ᱠᱟᱱᱟᱭ᱾ ᱯᱟᱲᱦᱟᱣ ᱨᱮᱦᱚᱸ ᱫᱚᱢᱮ ᱛᱟᱭ ᱡᱮᱫ᱾ ᱡᱟᱦᱟᱸ ᱢᱤᱫ ᱫᱷᱟᱣ ᱮ ᱮᱛᱚᱦᱚᱵᱟ, ᱚᱱᱟ ᱫᱚ ᱢᱩᱪᱟᱹᱫ ᱠᱟᱛᱮ ᱜᱮᱭ ᱟᱲᱟᱜᱟ᱾ ᱟᱨ ᱦᱟᱛᱟᱝ ᱦᱚᱸ ᱯᱟᱲᱦᱟᱣ ᱯᱟᱲᱦᱟᱣ ᱛᱮᱭ ᱞᱟᱥᱮᱨ ᱪᱟᱵᱟ ᱟᱠᱟᱫ ᱛᱟᱭᱟ᱾ ᱱᱮᱥ ᱜᱮ UGC NET, JRF ᱟᱨ ᱥᱮᱴ ᱵᱟᱱᱟᱨ ᱜᱮ ᱢᱤᱫ ᱥᱟᱶᱛᱮ ᱯᱟᱥ ᱟᱠᱟᱫᱟ᱾ ᱩᱱᱤᱭᱟᱜ ᱴᱟᱨᱜᱮᱴ ᱛᱟᱭ ᱫᱚ ᱞᱟᱯᱷᱟᱝ ᱥᱮᱪᱮᱫ ᱥᱮ ᱢᱟᱪᱮᱛᱟᱹᱱᱤ ᱥᱮ ᱯᱨᱚᱯᱷᱮᱥᱟᱨ ᱛᱮᱭᱟᱨ᱾ ᱚᱠᱚᱭᱟᱜ ᱜᱚᱲᱚ ᱵᱟᱝ ᱠᱟᱛᱮ ᱨᱮᱦᱚᱸ ᱟᱡᱤᱡ ᱢᱤᱫ ᱠᱚᱞᱮᱡᱽ ᱜᱟᱛᱮ ᱯᱚᱨᱟᱱᱟᱜ ᱜᱚᱲᱚ ᱟᱹᱰᱤ ᱜᱮᱭ ᱧᱟᱢ ᱟᱠᱟᱫᱟ᱾ ᱩᱱᱤ ᱫᱚ ᱛᱤᱥ ᱦᱚᱸ ᱵᱟᱭ ᱦᱤᱲᱤᱧ ᱫᱟᱲᱮᱭᱟᱭᱟ᱾ ᱩᱱᱤᱭᱟᱜ ᱠᱟᱛᱷᱟ ᱛᱮᱜᱮ ᱵᱟᱦᱟ ᱟᱨ ᱯᱚᱨᱟᱱ ᱫᱚ ᱱᱤᱛ ᱱᱚᱣᱟ MA ᱨᱮᱠᱤᱱ ᱥᱮᱴᱮᱨ ᱟᱠᱟᱱᱟ᱾ ᱵᱟᱦᱟᱣᱟᱜ ᱡᱤᱭᱚᱱ ᱨᱮᱫᱚ ᱯᱚᱨᱟᱱ ᱪᱷᱟᱲᱟ ᱚᱠᱚᱭ ᱦᱚᱸ ᱜᱚᱲᱚ ᱦᱚᱲ ᱵᱟᱹᱱᱩᱜ ᱠᱚ ᱛᱟᱭᱟ, ᱢᱮᱱᱠᱷᱟᱱ ᱵᱟᱹᱲᱤᱡ ᱞᱟᱹᱜᱤᱫ ᱫᱚ ᱟᱭᱢᱟ᱾ ᱡᱟᱦᱟᱸ ᱛᱤᱥ ᱠᱚᱨᱮ ᱠᱞᱟᱥ ᱠᱚ ᱵᱟᱭ ᱥᱮᱱ ᱞᱮᱱᱠᱷᱟᱱ ᱱᱳᱴᱥ ᱠᱚ ᱟᱡ ᱜᱮ ᱵᱷᱮᱡᱟ ᱟᱭᱟ᱾ ᱯᱚᱨᱟᱱ ᱛᱟᱠᱚ ᱠᱚ ᱨᱮᱸᱜᱮᱡ ᱜᱮ ᱨᱮᱦᱚᱸ, ᱢᱮᱱᱠᱷᱟᱱ ᱢᱚᱱᱮ ᱫᱚ ᱠᱟᱜᱚᱡᱽ ᱵᱟᱦᱟ ᱞᱮᱠᱟ ᱯᱩᱸᱰ ᱜᱮᱛᱟᱭᱟ᱾ ᱠᱚᱞᱮᱡᱽ ᱠᱷᱚᱱ ᱱᱤᱛ ᱤᱭᱩᱱᱤᱵᱷᱟᱨᱥᱤᱴᱤ ᱦᱟᱹᱵᱤᱡ ᱵᱟᱦᱟ ᱟᱜ ᱜᱟᱛᱮ ᱥᱟᱹᱜᱟᱹᱭ ᱛᱤᱥ ᱠᱚᱨᱮ ᱪᱚ ᱫᱩᱞᱟᱹᱲ ᱥᱟᱹᱜᱟᱹᱭ ᱨᱮ ᱵᱚᱫᱚᱞ ᱟᱠᱟᱱ ᱛᱟᱭᱟ, ᱟᱡ ᱦᱚᱸ ᱵᱟᱭ ᱵᱟᱰᱟᱭᱟ᱾ ᱢᱚᱱᱮ ᱨᱮ ᱚᱱᱠᱟᱭ ᱟᱹᱭᱠᱟᱹᱣ ᱟᱠᱟᱫ ᱨᱮᱦᱚᱸ ᱯᱚᱨᱟᱱ ᱫᱚ ᱵᱟᱭ ᱞᱟᱹᱭ ᱠᱟᱣᱫᱮᱭᱟ᱾ ᱤᱭᱩᱱᱤᱵᱷᱟᱨᱥᱤᱴᱤ ᱨᱮᱱᱟᱜ ᱚᱨᱡᱚ ᱫᱟᱨᱟᱭ ᱦᱟᱯᱛᱟ ᱩᱰᱩᱠᱚᱜᱼᱟ᱾ ᱟᱡ ᱟᱭᱳ ᱵᱟᱵᱟ ᱛᱟᱹᱠᱤᱱ ᱢᱮᱛᱟᱭ ᱠᱟᱱᱟ, "ᱟᱢᱫᱟᱢ ᱯᱟᱲᱦᱟᱣ ᱟᱠᱟᱱᱟ, ᱱᱮᱥ ᱫᱚᱞᱮ ᱜᱚᱝ ᱢᱮᱭᱟ᱾" ᱟᱢ ᱵᱟᱵᱟᱭᱤᱡ ᱜᱟᱛᱮ ᱠᱚᱲᱟᱭᱤᱡ ᱜᱤᱫᱽᱨᱟᱹ ᱵᱟᱝᱢᱟ ᱦᱟᱭ ᱥᱠᱩᱞ ᱨᱮᱭ ᱢᱟᱥᱴᱟᱨᱟ᱾ ᱚᱨᱡᱚ ᱩᱰᱩᱝ ᱞᱮᱱᱠᱷᱟᱱ ᱜᱮ ᱦᱮᱡ ᱵᱚᱱ ᱢᱮᱛᱟ ᱠᱚᱣᱟ᱾ ᱵᱟᱦᱟ ᱱᱚᱣᱟ ᱠᱟᱛᱷᱟ ᱟᱸᱡᱚᱢ ᱠᱟᱛᱮ ᱪᱮᱴᱮᱨ ᱧᱩᱨ ᱟᱫᱮ ᱞᱮᱠᱟᱭ ᱟᱹᱭᱠᱟᱹᱣ ᱠᱮᱫᱟ᱾ ᱢᱚᱱᱮ ᱞᱮᱫᱟ ᱠᱤᱱ ᱵᱟᱝᱢᱟ ᱚᱨᱡᱚ ᱩᱰᱩᱝ ᱠᱟᱛᱮ ᱯᱚᱨᱟᱱ ᱛᱟᱹᱠᱤᱱ ᱮᱥᱤᱥᱴᱮᱱᱴ ᱯᱨᱚᱯᱷᱮᱥᱟᱨ ᱨᱮᱱᱟᱜ ᱤᱱᱴᱟᱨᱵᱷᱤᱭᱩ ᱠᱤᱱ ᱮᱢ ᱞᱟᱹᱜᱤᱫ᱾ ᱯᱚᱨᱟᱱ ᱱᱚᱣᱟ ᱠᱚ ᱠᱟᱛᱷᱟᱭ ᱢᱮᱛᱟᱫᱮ ᱠᱷᱟᱱ ᱨᱟᱹᱜᱤ ᱛᱮ ᱢᱮᱱ ᱠᱮᱫᱟᱭ, "ᱧᱮᱞ ᱢᱮ ᱵᱟᱦᱟ, ᱩᱱᱟᱹᱜ ᱯᱟᱲᱦᱟᱣ ᱠᱟᱛᱮ ᱱᱤᱛᱚᱜ ᱢᱩᱪᱟᱹᱫ ᱨᱮᱢ ᱰᱩᱜᱤᱜᱼᱟ? ᱡᱟᱦᱟᱸᱭ ᱴᱷᱮᱱ ᱠᱚ ᱜᱚᱝ ᱢᱮ ᱞᱟᱹᱜᱤᱫ, ᱩᱱᱤ ᱢᱟ ᱢᱟᱥᱴᱟᱨ ᱠᱟᱱᱟᱭ, ᱠᱟᱹᱴᱤᱡ ᱪᱮᱦᱨᱟᱭ ᱵᱩᱡᱟ᱾ ᱟᱨ ᱠᱤᱪᱷᱩ ᱫᱤᱱ ᱱᱟᱦᱚᱭ ᱛᱟᱺᱜᱤ ᱢᱮᱛᱟᱭ ᱢᱮ᱾" ᱚᱲᱟᱜ ᱨᱮ ᱱᱚᱣᱟ ᱠᱟᱛᱷᱟᱭ ᱞᱟᱹᱭ ᱠᱮᱫ ᱠᱷᱟᱱ, "ᱟᱫᱚ ᱵᱟᱝ ᱪᱟᱹᱠᱨᱤ ᱦᱩᱭᱩᱜ ᱛᱟᱢᱟ, ᱟᱢ ᱫᱚᱢ ᱪᱟᱹᱠᱨᱤ ᱟᱠᱟᱫᱟ᱾" ᱤᱱᱴᱟᱨᱵᱷᱤᱭᱩ ᱨᱮᱱᱟᱜ ᱢᱟᱹᱦᱤᱛ ᱥᱮᱴᱮᱨ ᱮᱱᱟ᱾ ᱵᱟᱦᱟ ᱫᱚ ᱡᱳᱨ ᱠᱟᱛᱮ ᱯᱚᱨᱟᱱ ᱥᱟᱞᱟᱜ ᱤᱱᱴᱟᱨᱵᱷᱤᱭᱩ ᱮᱢᱮ ᱥᱮᱱ ᱮᱱᱟ᱾ ᱢᱚᱱᱮ ᱠᱚ ᱱᱟᱯᱟᱭ ᱵᱟᱝ ᱛᱟᱦᱮᱸ ᱠᱟᱱ ᱛᱟᱭ ᱛᱮ ᱵᱟᱨᱭᱟ ᱠᱩᱠᱞᱤ ᱵᱮᱥ ᱞᱮᱠᱟ ᱵᱟᱭ ᱞᱟᱹᱭ ᱫᱟᱲᱮ ᱠᱟᱣᱫᱟ᱾ ᱯᱚᱨᱟᱱ ᱫᱚ ᱵᱟᱝᱢᱟ ᱵᱷᱟᱜᱮ ᱜᱮᱭ ᱮᱢ ᱟᱠᱟᱫᱟ᱾ ᱱᱤᱭᱟᱹ ᱠᱚᱴᱟ ᱫᱤᱱ ᱵᱟᱦᱟ ᱫᱚ ᱚᱲᱟᱜ ᱨᱮ ᱵᱟᱠᱚ ᱵᱮᱥᱟᱭ ᱠᱟᱱᱟ, ᱵᱟᱯᱞᱟ ᱵᱟᱭ ᱨᱮᱵᱮᱱ ᱟᱠᱟᱱ ᱛᱮ᱾ ᱨᱟᱹᱜᱤ ᱛᱮ ᱢᱤᱫ ᱫᱤᱱ ᱚᱱᱟᱛᱮ ᱞᱟᱹᱭᱟᱫ ᱠᱚᱣᱟᱭ ᱡᱮ ᱯᱚᱨᱟᱱ ᱧᱩᱛᱩᱢᱟᱱ ᱢᱤᱫ ᱠᱚᱲᱟ ᱜᱤᱫᱽᱨᱟᱹᱭ ᱠᱩᱥᱤᱭᱟᱭᱟ᱾ ᱮᱱᱠᱷᱟᱱ ᱜᱮ ᱟᱡ ᱵᱟᱵᱟᱭ ᱨᱟᱹᱜᱤ ᱛᱮ ᱢᱮᱱ ᱠᱮᱫᱟ, "ᱚᱱᱟ ᱠᱷᱟᱹᱛᱤᱨᱮᱢ ᱢᱮᱱ ᱮᱫᱟ ᱡᱮ ᱪᱟᱹᱠᱨᱤᱭᱟᱹᱧ, ᱟᱞᱚᱯᱮ ᱜᱚᱝ ᱦᱟᱛᱟᱲᱤᱧᱟ?" ᱵᱟᱦᱟ, "ᱵᱟᱝ ᱵᱟ, ᱚᱱᱟ ᱫᱚ ᱟᱹᱞᱤᱧ ᱵᱟᱱᱟ ᱦᱚᱲ ᱜᱮ ᱤᱱᱴᱟᱨᱵᱷᱤᱭᱩ ᱵᱷᱟᱜᱮ ᱜᱮᱞᱤᱧ ᱮᱢ ᱟᱠᱟᱫᱟ᱾ ᱡᱟᱦᱟᱸᱭᱮᱱ ᱛᱟᱢ ᱜᱮ ᱟᱢᱟᱜ ᱤᱱᱴᱟᱨᱵᱷᱤᱭᱩ, ᱟᱞᱚᱢ ᱞᱟᱹᱭ ᱵᱟᱲᱟᱭᱟ᱾" ᱚᱱᱠᱟ ᱞᱟᱹᱭ ᱠᱟᱛᱮᱭ ᱩᱰᱩᱠ ᱮᱱᱟ᱾ 3 ᱪᱟᱸᱫᱚ ᱛᱟᱭᱚᱢ ᱚᱨᱡᱚ ᱩᱰᱩᱠ ᱮᱱᱟ᱾ ᱚᱱᱟᱨᱮ ᱵᱟᱦᱟ ᱛᱟᱠᱚ ᱵᱮᱪ ᱨᱮᱱ ᱢᱚᱬᱮ ᱦᱚᱲ ᱪᱟᱹᱠᱨᱤ ᱠᱚ ᱧᱟᱢ ᱟᱠᱟᱫᱟ᱾ ᱵᱟᱦᱟ ᱟᱨ ᱯᱚᱨᱟᱱ ᱵᱟᱱᱟ ᱦᱚᱲ ᱜᱮ ᱤᱭᱩᱱᱤᱵᱷᱟᱨᱥᱤᱴᱤ ᱨᱮᱠᱤᱱ ᱧᱟᱢ ᱠᱮᱫᱟ᱾ ᱱᱚᱣᱟ ᱠᱟᱛᱷᱟ ᱟᱸᱡᱚᱢ ᱠᱟᱛᱮ ᱟᱡ ᱵᱟᱵᱟ ᱛᱟᱹᱠᱤᱱᱟᱜ ᱢᱮᱫ ᱠᱷᱚᱱ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱᱟ᱾ ᱵᱟᱝ ᱫᱚ ᱠᱩᱥᱤᱛᱮ, ᱵᱟᱝ ᱫᱚ ᱫᱩᱠ ᱛᱮ, ᱡᱟᱹᱱᱤᱡ ᱫᱩᱠ ᱢᱮᱥᱟ ᱥᱩᱠ ᱨᱮᱱᱟᱜ ᱢᱮᱫ ᱫᱟᱜ ᱜᱮ᱾ ᱫᱩᱠ ᱫᱚ ᱱᱚᱣᱟ ᱜᱮ ᱡᱮ ᱟᱹᱠᱤᱱ ᱛᱮ ᱟᱹᱠᱤᱱᱟᱜ ᱵᱷᱩᱞ ᱠᱤᱱ ᱵᱩᱡᱽ ᱧᱟᱢ ᱟᱠᱟᱫᱟ᱾ ᱵᱟᱦᱟ ᱡᱩᱫᱤ ᱠᱤᱱ ᱡᱟᱶᱟᱭ ᱠᱮᱭᱟ, ᱛᱟᱦᱚᱞᱮ ᱛᱮᱦᱮᱧ ᱞᱮᱠᱟᱱ ᱜᱚᱨᱚᱵ ᱫᱚ ᱵᱟᱝᱠᱤᱱ ᱟᱴᱠᱟᱨ ᱠᱮᱭᱟ᱾ ᱵᱟᱦᱟ ᱮᱸᱜᱟᱛ ᱫᱚ ᱟᱧᱪᱟᱨ ᱛᱮ ᱢᱮᱫ ᱫᱟᱜ ᱡᱚᱜ ᱛᱩᱞᱩᱡ ᱮ ᱢᱮᱱ ᱠᱮᱫᱟ, "ᱮ ᱵᱤᱴᱤ, ᱟᱹᱞᱤᱧ ᱫᱚ ᱤᱠᱟᱹ ᱠᱟᱹᱞᱤᱧ ᱢᱮ ᱭᱳ᱾" ᱱᱚᱣᱟ ᱠᱟᱛᱷᱟ ᱟᱸᱡᱚᱢ ᱠᱟᱛᱮ ᱵᱟᱦᱟᱣᱟᱜ ᱢᱮᱫ ᱠᱷᱚᱱ ᱦᱚᱸ ᱢᱮᱫ ᱫᱟᱜ ᱥᱟᱹᱲᱤᱨ ᱩᱰᱩᱠ ᱮᱱᱟ᱾ "ᱭᱳ ᱜᱳ, ᱱᱚᱝᱠᱟᱱ ᱠᱟᱛᱷᱟ ᱫᱚ ᱛᱤᱥ ᱦᱚᱸ ᱟᱞᱚᱵᱤᱱ ᱞᱟᱹᱭᱟ᱾ ᱟᱹᱵᱤᱱ ᱫᱚ ᱤᱧ ᱨᱮᱱ ᱡᱟᱱᱟᱢ ᱟᱭᱳ ᱵᱟᱵᱟ ᱪᱟᱸᱫᱚ ᱵᱚᱸᱜᱟ ᱠᱟᱱᱟ ᱵᱤᱱ᱾ ᱟᱹᱵᱤᱱᱟᱜ ᱢᱮᱫ ᱨᱮ ᱢᱮᱫ ᱫᱟᱜ ᱫᱚ ᱚᱦᱚᱧ ᱧᱮᱞ ᱥᱟᱦᱟᱣ ᱠᱮᱭᱟ᱾ ᱟᱹᱵᱤᱱ ᱠᱤᱵᱤᱱ ᱵᱟᱲᱟᱭᱟ ᱭᱳ, ᱥᱟᱱᱛᱟᱲᱤ ᱯᱟᱹᱨᱥᱤ ᱛᱮ ᱯᱟᱲᱦᱟᱣ ᱠᱟᱛᱮ ᱯᱨᱚᱯᱷᱮᱥᱚᱨ ᱥᱩᱢᱩᱝ ᱫᱚ ᱵᱟᱝ, primary, high school, police, nurse, rail, ᱚᱱᱟ ᱠᱚᱨᱮᱱᱟᱜ ᱵᱤᱱᱤᱰ ᱠᱚᱨᱮ ᱦᱚᱸ ᱫᱩᱲᱩᱵ ᱜᱟᱱᱚᱜ ᱠᱟᱱᱟ᱾ ᱚᱱᱟ ᱵᱮᱜᱚᱨ WBCS, UPSC ᱨᱮᱱᱟᱜ IAS, IPS ᱛᱷᱚᱠ ᱨᱮᱱᱟᱜ ᱵᱤᱱᱤᱰ ᱠᱚᱦᱚᱸ ᱮᱢ ᱜᱟᱱᱚᱜ ᱠᱟᱱᱟ᱾ ᱤᱱᱟᱹ ᱥᱟᱶᱛᱮ ᱴᱨᱟᱱᱥᱞᱮᱴᱚᱨ ᱟᱨ ᱞᱮᱝᱜᱩᱭᱮᱡᱽ ᱤᱱᱴᱟᱨᱯᱨᱤᱴᱚᱨ ᱞᱮᱠᱟ ᱛᱮᱦᱚᱸ ᱠᱟᱹᱢᱤ ᱜᱟᱱᱚᱜ ᱠᱟᱱᱟ᱾ ᱟᱨ ᱟᱵᱚ ᱫᱤᱥᱚᱢ ᱵᱟᱫ ᱛᱮ ᱵᱟᱦᱨᱮ ᱫᱤᱥᱚᱢ ᱠᱚᱨᱮ ᱦᱚᱸ ᱮᱴᱟᱜ ᱡᱟᱹᱛᱤ ᱠᱚ ᱟᱵᱚᱣᱟᱜ ᱥᱟᱱᱛᱟᱲᱤ ᱯᱟᱹᱨᱥᱤ ᱟᱭᱢᱟ ᱠᱚ ᱪᱟᱨᱪᱟᱣ ᱮᱫᱟ᱾ ᱤᱱᱠᱟᱹ ᱠᱟᱛᱮ ᱜᱮ ᱟᱫᱚ ᱡᱷᱚᱛᱚ ᱜᱮ ᱢᱤᱫ ᱴᱷᱮᱱ ᱠᱚ ᱦᱟᱹᱲᱩᱵ ᱢᱤᱫ ᱮᱱᱟ᱾ ᱵᱟᱦᱟ ᱵᱤᱴᱤᱭᱟᱜ ᱠᱩᱠᱢᱩ, ᱱᱚᱣᱟ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱠᱩᱱᱟᱨᱟᱢ ᱢᱩᱨᱢᱩ᱾